ᱥᱟᱱᱟᱢ ᱠᱚ ᱥᱟᱹᱜᱩᱱ ᱥᱮᱛᱟᱜ᱾ ᱟᱨ ᱱᱤᱛᱚᱜ ᱫᱚ ᱢᱤᱫᱴᱟᱝ ᱞᱟᱭᱤᱵᱷ ᱠᱞᱟᱥ ᱟᱛᱮ ᱦᱮᱡ ᱦᱩᱭ ᱠᱟᱱᱟ᱾ ᱛᱚ ᱱᱚᱣᱟ ᱞᱟᱭᱤᱵᱷ ᱠᱞᱟᱥ ᱨᱮᱵᱚᱱ ᱧᱮᱞᱟ ᱥᱮᱵᱚᱱ ᱵᱟᱰᱟᱭᱟ ᱠᱩᱠᱞᱤ ᱠᱚ᱾ ᱛᱚ ᱱᱚᱣᱟ ᱞᱟᱭᱤᱵᱷ ᱠᱞᱟᱥ ᱛᱮᱜᱮ ᱱᱤᱭᱟᱹ ᱢᱟᱲᱟᱝ ᱨᱮ ᱡᱟᱦᱟᱸ ᱵᱷᱤᱰᱤᱭᱳ ᱟᱯᱞᱳᱰ ᱦᱩᱭ ᱞᱮᱱ ᱛᱟᱦᱮᱸ ᱠᱟᱱᱟ ᱡᱮ ᱥᱟᱱᱛᱟᱞ ᱦᱩᱞ ᱤᱫᱤ ᱠᱟᱛᱮᱫ, ᱚᱱᱟ ᱨᱮᱱᱟᱜ ᱠᱩᱠᱞᱤ ᱠᱚᱜᱮ ᱛᱮᱦᱮᱧ ᱦᱚᱸᱵᱚᱱ ᱵᱟᱰᱟᱭᱟ᱾ ᱛᱚ ᱱᱚᱰᱮ ᱞᱟᱹᱭᱫᱟᱭ ᱥᱟᱱᱛᱟᱞ ᱦᱩᱞ ᱛᱤᱱ ᱨᱮ ᱦᱩᱭ ᱞᱮᱱᱟ, ᱢᱟᱱᱮ ᱛᱤᱥ ᱦᱩᱭ ᱞᱮᱱᱟ ᱱᱚᱰᱮ, ᱡᱟᱭᱦᱳᱠ᱾ ᱟᱨ ᱱᱚᱰᱮ ᱢᱤᱫᱴᱟᱝ ᱢᱤᱥᱴᱮᱠ ᱦᱮᱱᱟᱜ ᱟᱠᱟᱫᱟ ᱥᱯᱮᱞᱤᱝ, ᱦᱮᱸ᱾ ᱛᱚ ᱥᱟᱱᱛᱟᱞ ᱦᱩᱞ ᱛᱤᱥ ᱨᱮ ᱦᱩᱭ ᱞᱮᱱᱟ, ᱛᱤᱱᱟᱹᱜ ᱥᱟᱞ ᱟᱨᱠᱤ? ᱛᱚ ᱱᱚᱰᱮ ᱛᱮᱞᱟ ᱞᱮᱠᱟᱛᱮ ᱫᱚ ᱵᱚᱱ ᱧᱮᱞ ᱮᱫᱟ ᱡᱮ 1855 ᱠᱷᱚᱱ 56, ᱱᱚᱣᱟ ᱥᱟᱞ ᱢᱩᱫᱽᱨᱮ ᱦᱩᱭ ᱞᱮᱱ ᱛᱟᱦᱮᱸ ᱠᱟᱱᱟ᱾ ᱤᱱᱟᱹ ᱯᱚᱨᱮ ᱞᱮᱠᱟᱛᱮ ᱠᱩᱠᱞᱤ ᱵᱚᱱ ᱧᱮᱞᱟ ᱡᱮ ᱥᱟᱹᱫᱷᱩ ᱠᱟᱹᱱᱦᱩ ᱵᱟ ᱥᱤᱫᱩ ᱠᱟᱹᱱᱦᱩ ᱫᱚ ᱚᱠᱟ ᱡᱟᱹᱛ ᱨᱮᱱ ᱠᱟᱱᱟ ᱠᱤᱱ? ᱛᱚ ᱱᱚᱣᱟ ᱫᱚ ᱥᱟᱱᱟᱢ ᱠᱚᱜᱮ ᱵᱚᱱ ᱵᱟᱰᱟᱭᱟ᱾ ᱛᱚ ᱥᱟᱱᱛᱟᱞ, ᱦᱮᱸ ᱥᱮ? ᱛᱚ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱥᱟᱱᱛᱟᱞ ᱟᱨ ᱱᱚᱰᱮ ᱦᱩᱞ ᱫᱚ ᱚᱠᱟ ᱠᱷᱚᱱ ᱮᱦᱚᱵ ᱞᱮᱱᱟ? ᱥᱯᱮᱞᱤᱝ ᱠᱟᱹᱴᱤᱡ ᱵᱷᱩᱞ ᱢᱮᱱᱟᱜ ᱟᱠᱟᱫᱟ᱾ ᱥᱟᱱᱛᱟᱞ ᱦᱩᱞ ᱫᱚ ᱚᱠᱟ ᱠᱷᱚᱱ ᱮᱦᱚᱵ ᱞᱮᱱᱟ? ᱪᱩᱣᱟᱹᱲ, ᱵᱷᱟᱜᱚᱞᱯᱩᱨ, ᱵᱷᱟᱜᱚᱞᱯᱩᱨ, ᱵᱷᱚᱜᱽᱱᱟᱰᱤ ᱟᱨ ᱨᱟᱸᱪᱤ ᱠᱷᱚᱱᱟᱜ, ᱦᱮᱸ ᱥᱮ? ᱛᱚ ᱱᱚᱣᱟ ᱦᱚᱸᱯᱮ ᱵᱟᱲᱟᱭ ᱠᱟᱜ ᱛᱟᱵᱚᱱᱟ ᱡᱮ ᱵᱟᱲᱟᱭ ᱜᱮᱭᱟᱵᱚᱱ ᱥᱟᱱᱟᱢ ᱠᱚᱜᱮ ᱠᱚᱢ ᱵᱮᱥᱤ ᱡᱮ ᱵᱷᱚᱜᱽᱱᱟᱰᱤ ᱠᱷᱚᱱᱟᱜ ᱜᱮ ᱥᱟᱱᱛᱟᱞ ᱦᱩᱞ ᱫᱚ ᱮᱛᱚᱦᱚᱵ ᱞᱮᱱ ᱛᱟᱦᱮᱸ ᱠᱟᱱᱟ᱾ ᱟᱨ ᱪᱮᱫᱟᱜ ᱵᱚᱱ ᱞᱟᱹᱭᱫᱟ ᱚᱸᱰᱮ ᱠᱷᱚᱱᱟᱜ ᱜᱮ ᱮᱛᱚᱦᱚᱵ ᱞᱮᱱ ᱛᱟᱦᱮᱸ ᱠᱟᱱᱟ? ᱱᱤᱭᱟᱹ ᱢᱟᱲᱟᱝ ᱫᱚ ᱡᱟᱦᱟᱸ ᱦᱩᱞ ᱠᱚ ᱦᱩᱭ ᱞᱮᱱᱟ, ᱛᱚᱠᱷᱚᱱ ᱫᱚ ᱠᱤᱱᱛᱩ ᱥᱟᱱᱛᱟᱞ ᱦᱩᱞ ᱨᱮᱱ ᱡᱟᱦᱟᱸ ᱟᱹᱭᱩᱨᱤᱭᱟᱹ ᱢᱮᱱᱫᱚ ᱥᱤᱫᱩ ᱠᱟᱹᱱᱦᱩ ᱛᱟᱹᱠᱤᱱ ᱢᱮᱱᱫᱚ ᱦᱩᱞ ᱢᱮᱱᱛᱮ ᱫᱚ ᱵᱟᱹᱠᱤᱱ ᱩᱪᱷᱟᱹᱱ ᱞᱮᱫ ᱛᱟᱦᱮᱸ ᱠᱟᱱᱟ᱾ ᱱᱚᱣᱟ ᱠᱟᱹᱴᱤᱡ ᱵᱟᱰᱟᱭ ᱦᱩᱭᱩᱜ ᱛᱟᱵᱚᱱᱟ ᱡᱮ ᱚᱱᱟ ᱵᱷᱚᱜᱽᱱᱟᱰᱤ ᱯᱚᱨᱮ ᱠᱷᱚᱱᱟᱜ ᱜᱮ ᱦᱩᱞ ᱮᱛᱚᱦᱚᱵ ᱮᱱᱟ, ᱦᱮᱸ ᱥᱮ᱾ ᱱᱚᱣᱟ ᱵᱟᱠᱷᱨᱟ ᱛᱮ ᱠᱟᱹᱴᱤᱡ ᱵᱟᱰᱟᱭ ᱫᱚᱨᱠᱟᱨ ᱦᱮᱱᱟᱜ ᱟᱠᱟᱫᱟ ᱡᱮ ᱤᱱᱟᱹ ᱢᱟᱲᱟᱝ ᱨᱮ ᱡᱟᱦᱟᱸ ᱠᱚ ᱞᱟᱹᱲᱦᱟᱹᱭ ᱦᱩᱭ ᱞᱮᱱᱟ ᱴᱚᱴᱷᱟ ᱵᱷᱤᱛᱛᱤᱠ, ᱚᱱᱟ ᱢᱟ ᱦᱩᱭ ᱞᱮᱱ ᱜᱮᱭᱟ, ᱠᱤᱱᱛᱩ ᱡᱚᱠᱷᱚᱱ ᱱᱚᱣᱟ ᱥᱟᱨᱡᱚᱢ ᱰᱷᱟᱹᱨᱣᱟᱹᱜ ᱛᱟᱞᱟᱛᱮ ᱫᱤᱥᱚᱢ ᱨᱮᱱ ᱥᱟᱱᱟᱢ ᱥᱟᱱᱛᱟᱲ ᱵᱚᱭᱦᱟ ᱠᱚ ᱵᱷᱚᱜᱽᱱᱟᱰᱤ ᱡᱟᱦᱟᱸ ᱰᱟᱹᱦᱤ ᱨᱮ ᱫᱤᱥᱚᱢ ᱦᱚᱲ ᱠᱤᱱ ᱡᱟᱣᱨᱟ ᱞᱮᱫ ᱠᱚᱣᱟ, ᱤᱱᱟᱹ ᱯᱚᱨᱮ ᱠᱷᱚᱱᱟᱜ ᱡᱟᱦᱟᱸ ᱠᱚ ᱞᱟᱹᱲᱦᱟᱹᱭ ᱜᱮ ᱦᱩᱭ ᱠᱟᱱᱟ, ᱚᱱᱟ ᱞᱟᱹᱲᱦᱟᱹᱭ ᱠᱚᱜᱮ ᱠᱤᱱᱛᱩ ᱥᱟᱱᱛᱟᱲ ᱦᱩᱞ ᱨᱮ ᱥᱮ ᱥᱟᱱᱛᱟᱲ ᱦᱩᱞ ᱢᱮᱱᱛᱮ ᱞᱮᱠᱷᱟᱜ ᱠᱟᱱᱟ᱾ ᱚᱱᱟ ᱫᱚ ᱠᱤᱱᱛᱩ ᱟᱱᱩᱥᱴᱷᱟᱱᱤᱠ ᱵᱷᱟᱵᱽ ᱡᱩᱫᱤ ᱵᱚᱱ ᱞᱟᱹᱭᱟ, ᱟᱱᱩᱥᱴᱷᱟᱱᱤᱠ ᱥᱮ ᱢᱤᱫᱴᱟᱝ ᱫᱤᱥᱚᱢ ᱦᱚᱲ ᱵᱟᱰᱟᱭ ᱦᱚᱪᱚ ᱠᱟᱛᱮᱫ᱾ ᱤᱱᱟᱹ ᱞᱟᱦᱟ ᱫᱚ ᱠᱤᱱᱛᱩ ᱚᱱᱟ ᱡᱟᱦᱟᱸ ᱵᱚᱱ ᱵᱟᱰᱟᱭᱟ ᱡᱮ ᱴᱚᱴᱷᱟ ᱵᱷᱤᱛᱛᱤᱠ ᱵᱷᱤᱱᱟᱹ ᱵᱷᱤᱱᱟᱹ ᱞᱮᱠᱟᱛᱮ ᱞᱟᱹᱲᱦᱟᱹᱭᱮᱫ ᱛᱟᱦᱮᱸᱫ ᱠᱚ ᱡᱚᱢᱤᱫᱟᱨ ᱠᱚ ᱵᱤᱨᱩᱫᱽ ᱨᱮ ᱥᱮ ᱵᱨᱤᱴᱤᱥ ᱥᱚᱨᱠᱟᱨ ᱵᱤᱨᱩᱫᱽ ᱨᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫ ᱛᱟᱵᱚᱱᱟ ᱡᱮ ᱪᱮᱫ ᱞᱮᱫᱟᱭ, ᱥᱮᱨᱢᱟ ᱨᱮᱭᱟᱜ ᱚᱠᱟ ᱪᱟᱸᱫᱳ ᱨᱮ ᱥᱟᱱᱛᱟᱲ ᱦᱩᱞ ᱫᱚ ᱮᱦᱚᱵ ᱞᱮᱱᱟ? ᱦᱮᱸ ᱥᱮ? ᱟᱫᱚ ᱚᱱᱟ ᱫᱚ ᱪᱟᱸᱫᱳ ᱞᱮᱠᱟᱛᱮ ᱡᱩᱫᱤ ᱵᱚᱱ ᱧᱮᱞᱟ ᱡᱮ ᱚᱠᱟ ᱪᱟᱸᱫᱳ ᱨᱮ, ᱛᱤᱥ, ᱛᱚ ᱱᱚᱣᱟ ᱞᱮᱠᱟᱛᱮ ᱵᱚᱱ ᱧᱮᱞ ᱫᱟᱲᱮᱭᱟᱜ ᱠᱟᱱᱟ ᱡᱟᱦᱟᱸ ᱫᱚ ᱥᱤ ᱨᱮᱱᱟᱜ ᱛᱮᱞᱟ ᱠᱟᱱᱟ ᱡᱮ ᱡᱩᱞᱟᱭ 1855 ᱨᱮ ᱱᱚᱣᱟ ᱥᱟᱱᱛᱟᱲ ᱦᱩᱞ ᱫᱚ ᱠᱤᱱᱛᱩ ᱪᱮᱫ ᱠᱟᱱᱟ, ᱮᱛᱚᱦᱚᱵᱚᱜ ᱠᱟᱱᱟ ᱯᱳᱭᱞᱳ᱾ ᱚᱱᱮ ᱱᱤᱭᱟᱹ ᱢᱟᱲᱟᱝ ᱨᱮᱵᱚᱱ ᱞᱟᱹᱭᱮᱫ ᱛᱟᱦᱮᱸ ᱠᱟᱱᱟ ᱡᱮ ᱚᱠᱟ ᱪᱟᱸᱫᱳ ᱨᱮ ᱟᱵᱚ ᱵᱚᱱ ᱱᱚᱰᱮ ᱡᱟᱦᱟᱸ ᱵᱷᱚᱜᱽᱱᱟᱰᱤ ᱨᱮ ᱥᱤᱫᱩ ᱠᱟᱹᱱᱦᱩᱣᱟᱜ ᱟᱹᱭᱩᱨ ᱛᱮ ᱡᱟᱦᱟᱸ ᱫᱤᱥᱚᱢ ᱨᱮᱱ ᱦᱚᱲ ᱠᱚ ᱚᱱᱟ ᱥᱚᱵᱷᱟ ᱨᱮᱠᱚ ᱥᱮ ᱚᱱᱟ ᱢᱤᱫᱩᱱ ᱨᱮᱠᱚ ᱡᱚᱢᱟ ᱞᱮᱱᱟ, ᱢᱟᱱᱮ ᱡᱚᱢᱟᱭᱮᱛ ᱞᱮᱫᱟ ᱠᱚ᱾ ᱚᱸᱰᱮ ᱠᱷᱚᱱᱟᱜ ᱪᱮᱫ, ᱛᱤᱥ ᱛᱟᱦᱮᱸ ᱠᱟᱱᱟ, ᱚᱱᱟ ᱰᱮᱴ ᱫᱚ ᱦᱩᱭᱩᱜ ᱠᱟᱱᱟ 30ᱥᱮ ᱡᱩᱱ, ᱦᱮᱸ, 1855 ᱠᱟᱱᱟ᱾ ᱡᱩᱱ ᱫᱚ ᱦᱩᱭᱩᱜ ᱠᱟᱱᱟ ᱢᱩᱪᱟᱹᱫ ᱫᱤᱱ ᱠᱟᱱᱟ, ᱛᱟᱨ ᱯᱚᱨᱮᱨ ᱫᱤᱱ ᱠᱷᱚᱱᱟᱜ ᱢᱮᱱᱫᱚ ᱡᱩᱞᱟᱭ ᱯᱟᱲᱟᱜ ᱠᱟᱱᱟ, 31 ᱛᱟᱹᱨᱤᱠᱷ ᱠᱷᱚᱱᱟᱜ ᱡᱟᱦᱟᱸ ᱡᱩᱞᱟᱭ ᱯᱟᱲᱟᱜ ᱠᱟᱱᱟ᱾ ᱛᱚ ᱚᱱᱟ ᱞᱮᱠᱟᱛᱮ ᱛᱟᱨ ᱯᱚᱨᱮᱨ ᱫᱤᱱ ᱦᱤᱞᱳᱜ ᱠᱷᱚᱱᱟᱜ ᱜᱮ ᱡᱮ ᱚᱸᱰᱮ ᱜᱚᱴᱟᱭᱮᱱᱟ ᱡᱮ ᱜᱟᱯᱟ ᱠᱷᱚᱱᱟᱜ ᱜᱮ ᱟᱫᱚ ᱟᱵᱚ ᱞᱮᱛᱟᱲ ᱜᱮ ᱡᱩᱢᱤᱫ ᱠᱟᱛᱮᱫ ᱥᱮ ᱢᱤᱫ ᱥᱟᱶᱛᱮ ᱤᱝᱨᱮᱡᱽ ᱥᱚᱨᱠᱟᱨ ᱵᱤᱨᱩᱫᱽ ᱨᱮ ᱟᱵᱚ ᱞᱟᱹᱲᱦᱟᱹᱭ ᱵᱚᱱ ᱮᱛᱚᱦᱚᱵᱟ᱾ ᱱᱚᱣᱟ ᱢᱤᱫᱴᱟᱝ ᱯᱚᱨᱤᱠᱚᱞᱯᱚᱱᱟ ᱵᱷᱟᱵᱽᱛᱮ ᱥᱮ ᱯᱚᱨᱤᱠᱚᱞᱯᱚᱱᱟ ᱢᱟᱯᱷᱤᱠ ᱛᱮ ᱱᱚᱣᱟ ᱞᱟᱹᱲᱦᱟᱹᱭ ᱨᱮᱱᱟᱜ ᱠᱟᱛᱷᱟ, ᱚᱱᱟ ᱵᱷᱚᱜᱽᱱᱟᱰᱤ ᱨᱮᱱᱟᱜ ᱢᱤᱫᱩᱱ ᱠᱷᱚᱱᱟᱜ ᱩᱪᱷᱟᱹᱱᱚᱜ ᱠᱟᱱᱟ ᱮᱵᱚᱝ ᱥᱟᱱᱟᱢ ᱥᱟᱱᱛᱟᱲ ᱠᱚ ᱠᱤᱨᱭᱟᱹ ᱠᱚ ᱟᱛᱟᱝ ᱮᱫᱟ ᱡᱮ ᱟᱵᱚ ᱵᱟᱧᱪᱟᱣ ᱛᱟᱦᱮᱱ ᱞᱟᱹᱜᱤᱫ ᱛᱮ, ᱟᱵᱚᱣᱟᱜ ᱚᱛ ᱦᱟᱥᱟ ᱵᱟᱧᱪᱟᱣ ᱫᱚᱦᱚ ᱞᱟᱹᱜᱤᱫ ᱛᱮ᱾ ᱛᱚ, ᱱᱚᱝᱠᱟᱱᱟᱜ ᱢᱤᱫᱴᱟᱝ ᱡᱟᱦᱟᱸ ᱯᱨᱚᱠᱨᱤᱭᱟ ᱠᱟᱱᱟ, ᱚᱱᱟ ᱠᱚ ᱮᱛᱚᱦᱚᱵ ᱞᱮᱫ ᱛᱟᱦᱮᱸ ᱠᱟᱱᱟ᱾ ᱛᱚ, ᱱᱚᱝᱠᱟ ᱠᱟᱛᱮᱫ ᱜᱮ ᱡᱮ ᱥᱟᱱᱛᱟᱲ ᱦᱩᱞ ᱨᱮᱱᱟᱜ ᱡᱟᱦᱟᱸ ᱮᱛᱚᱦᱚᱵ ᱟᱨ ᱡᱟᱦᱟᱸ ᱫᱚ ᱟᱵᱚ ᱱᱤᱛᱚᱜ ᱦᱚᱸ 30ᱥᱮ ᱡᱩᱱ ᱫᱚ ᱥᱟᱱᱛᱟᱲ ᱦᱩᱞ ᱨᱮᱱᱟᱜ ᱡᱟᱦᱟᱸ ᱥᱮ ᱦᱩᱞ ᱢᱟᱦᱟ ᱵᱚᱱ ᱢᱟᱱᱟᱣᱮᱫ ᱠᱟᱱᱟ ᱥᱮ ᱦᱩᱞ ᱫᱤᱵᱚᱥ ᱵᱚᱱ ᱢᱟᱱᱟᱣᱮᱫ ᱠᱟᱱᱟ ᱡᱟᱦᱟᱸ ᱞᱮᱠᱟᱛᱮ᱾ ᱛᱚ, ᱱᱚᱣᱟ ᱫᱚ ᱠᱤᱱᱛᱩ ᱡᱮ 1855 30ᱥᱮ ᱡᱩᱱ ᱫᱚ ᱠᱤᱱᱛᱩ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ ᱛᱟᱹᱠᱤᱱ ᱪᱤᱠᱟᱹ ᱞᱮᱱᱟ, ᱠᱤᱨᱭᱟᱹ ᱠᱚ ᱦᱟᱛᱟᱣ ᱦᱚᱪᱚ ᱞᱮᱫ ᱠᱚᱣᱟ ᱠᱤᱱ ᱟᱨ ᱡᱩᱢᱤᱫ ᱠᱟᱛᱮᱫ ᱞᱟᱹᱲᱦᱟᱹᱭ ᱨᱮᱱᱟᱜ ᱢᱤᱫᱴᱟᱝ ᱯᱟᱱᱛᱷᱟ ᱠᱚ ᱛᱮᱭᱟᱨ ᱞᱮᱫ ᱛᱟᱦᱮᱸ ᱠᱟᱱᱟ ᱚᱱᱟ ᱢᱤᱫᱩᱱ ᱠᱷᱚᱱ ᱜᱮ᱾ ᱤᱱᱟᱹ ᱯᱚᱨᱮ ᱠᱩᱠᱞᱤ ᱵᱚᱱ ᱧᱮᱞᱟ ᱡᱮ ᱥᱟᱱᱛᱟᱞ ᱦᱩᱞ ᱜᱷᱚᱴᱚᱱᱟ ᱛᱟᱭᱚᱢ ᱢᱩᱲ ᱠᱟᱨᱚᱱ ᱪᱮᱫ ᱛᱟᱦᱮᱸ ᱠᱟᱱᱟ? ᱥᱟᱱᱛᱟᱞ ᱦᱩᱞ ᱡᱮ ᱦᱩᱭᱱᱟ ᱥᱮ ᱥᱚᱝᱜᱚᱴᱷᱤᱛᱚᱭᱮᱱᱟ, ᱛᱚ ᱪᱮᱫ ᱠᱚ ᱠᱟᱨᱚᱱ ᱛᱟᱦᱮᱸ ᱠᱟᱱᱟ? ᱡᱟᱦᱟᱸ ᱟᱹᱰᱤ ᱠᱷᱟᱴᱚ ᱢᱟᱪᱷᱟᱛᱮ ᱱᱚᱰᱮ ᱨᱚᱦᱚᱲ ᱚᱛ ᱞᱟᱲᱟᱣ, ᱡᱟᱭᱜᱟ ᱢᱟᱹᱞᱤᱠ ᱯᱩᱭᱥᱟᱹ ᱫᱟᱱ ᱮᱢᱚᱜ, ᱦᱚᱲ ᱟᱨ ᱵᱨᱤᱴᱤᱥ ᱠᱚ ᱦᱚᱛᱮᱛᱮ ᱥᱚᱫᱚᱨ᱾ ᱱᱚᱣᱟ ᱟᱨ ᱫᱷᱚᱨᱚᱢ ᱞᱟᱹᱲᱦᱟᱹᱭ᱾ ᱛᱚ, ᱱᱚᱣᱟ ᱨᱮᱭᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚᱵᱚᱱ ᱧᱮᱞ ᱫᱟᱲᱮᱭᱟᱜ ᱠᱟᱱᱟ, ᱡᱟᱭᱜᱟ ᱢᱟᱹᱞᱤᱠ ᱯᱩᱭᱥᱟᱹ ᱫᱟᱱ ᱮᱢᱚᱜ, ᱦᱚᱲ ᱟᱨ ᱵᱨᱤᱴᱤᱥ ᱠᱚ ᱦᱚᱛᱮᱛᱮ ᱥᱚᱫᱚᱨ᱾ ᱚᱱᱟ ᱫᱚ ᱦᱩᱞ ᱛᱟᱭᱚᱢ ᱡᱟᱦᱟᱸ ᱫᱚ ᱵᱨᱤᱴᱤᱥ ᱥᱚᱨᱠᱟᱨ ᱥᱮ ᱤᱥᱴ ᱤᱱᱰᱤᱭᱟ ᱠᱳᱢᱯᱟᱱᱤ ᱡᱟᱦᱟᱸ ᱵᱚᱱ ᱞᱟᱹᱭ ᱠᱟᱱ, ᱩᱱᱤ ᱪᱤᱠᱟᱹ ᱞᱮᱫᱟᱭ ᱦᱩᱞ ᱛᱟᱭᱚᱢ ᱡᱮ ᱥᱟᱱᱛᱟᱞ ᱯᱟᱨᱜᱟᱱᱟ ᱵᱚᱱ ᱵᱟᱰᱟᱭ ᱠᱟᱫᱟ ᱡᱮ ᱥᱟᱱᱛᱟᱞ ᱯᱟᱨᱜᱟᱱᱟ ᱮᱢᱛᱮ ᱵᱟᱫᱽᱫᱷᱚ ᱞᱮᱱᱟᱭ᱾ ᱟᱨ ᱚᱸᱰᱮᱱ ᱠᱚ ᱡᱟᱦᱟᱸᱭ ᱥᱟᱱᱛᱟᱲ ᱠᱚ ᱛᱟᱦᱮᱸ ᱠᱟᱱᱟ, ᱩᱱᱠᱩ ᱞᱟᱹᱜᱤᱫ ᱪᱮᱫ ᱡᱟᱭᱜᱟ ᱥᱮ ᱢᱟᱹᱞᱤᱠ ᱠᱚ, ᱚᱱᱟ ᱨᱮᱱ ᱢᱟᱹᱞᱤᱠ ᱫᱚ ᱩᱱᱠᱩ ᱜᱮᱠᱚ ᱦᱩᱭ ᱫᱟᱲᱮᱭᱟᱜᱼᱟ᱾ ᱱᱚᱣᱟ ᱦᱚᱸ ᱠᱤᱱᱛᱩ ᱟᱭᱤᱱᱮ ᱡᱟᱹᱨᱤ ᱞᱮᱫ ᱛᱟᱦᱮᱸ ᱠᱟᱱᱟ᱾ ᱟᱨ ᱩᱱ ᱚᱠᱛᱚ ᱠᱚᱛᱚᱠ ᱜᱩᱞᱳ ᱚᱸᱰᱮᱱ ᱠᱚ ᱯᱚᱭᱥᱟ ᱨᱮᱦᱚᱸ ᱮᱢᱟᱜ ᱠᱚ ᱛᱟᱦᱮᱸ ᱠᱟᱱᱟ᱾ ᱚᱱᱟ ᱠᱚᱫᱚ ᱥᱟᱱᱟᱢᱟᱜ ᱜᱮ ᱵᱷᱟᱨᱚᱛ ᱠᱷᱚᱱ ᱱᱩᱠᱩ ᱵᱨᱤᱴᱤᱥ ᱥᱚᱨᱠᱟᱨ ᱫᱟᱹᱲ ᱢᱟᱲᱟᱝ ᱨᱮ ᱱᱚᱣᱟ ᱠᱟᱹᱢᱤ ᱠᱚᱫᱚ ᱠᱚ ᱠᱚᱨᱟᱣ ᱦᱚᱴᱚ ᱞᱮᱫ ᱛᱟᱦᱮᱸ ᱠᱟᱱᱟ, ᱦᱮᱸ ᱥᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱥᱟᱱᱛᱟᱞ ᱦᱩᱞ ᱞᱟᱹᱜᱤᱫ ᱵᱨᱤᱴᱤᱥ ᱥᱚᱨᱠᱟᱨ ᱚᱠᱟ ᱟᱹᱱᱮ ᱛᱮᱭᱟᱨ ᱞᱮᱫᱟ? ᱦᱮᱸ, ᱚᱠᱟ ᱟᱹᱱᱮ ᱛᱮᱭᱟᱨ ᱞᱮᱫᱟ ᱥᱮ ᱛᱮᱭᱟᱨ ᱦᱚᱴᱚ ᱠᱟᱛᱮᱫ ᱵᱷᱟᱨᱚᱛ ᱠᱷᱚᱱᱮ ᱪᱟᱞᱟᱣ ᱞᱮᱱᱟ ᱠᱚ, ᱡᱮ ᱡᱚᱱᱚᱡᱟᱛᱤ ᱯᱚᱞᱤᱥᱤ ᱟᱹᱱ, ᱦᱮᱸ, ᱥᱟᱱᱛᱟᱞ ᱯᱟᱨᱜᱟᱱᱟ ᱨᱮᱜᱩᱞᱮᱥᱚᱱ, ᱥᱟᱱᱛᱟᱞ ᱯᱟᱨᱜᱟᱱᱟ ᱟᱭᱤᱱ 1855, ᱟᱨ ᱡᱚᱱᱚᱡᱟᱛᱤ ᱨᱟᱠᱷᱟ ᱟᱹᱱ᱾ ᱛᱚ ᱱᱚᱣᱟ ᱨᱮᱱᱟᱜ ᱫᱚ ᱥᱟᱱᱛᱟᱞ ᱯᱟᱨᱜᱟᱱᱟ ᱟᱹᱱ, ᱢᱮᱱᱫᱚ 1855 ᱨᱮᱜᱮ ᱡᱚᱠᱷᱚᱱ ᱚᱱᱟ ᱞᱟᱹᱲᱦᱟᱹᱭ ᱯᱚᱨᱮ ᱡᱟᱦᱟᱸ ᱵᱨᱤᱴᱤᱥ ᱥᱚᱨᱠᱟᱨ ᱚᱱᱟ ᱡᱟᱦᱟᱸ ᱥᱟᱱᱛᱟᱲ ᱦᱩᱞ ᱨᱮᱱᱟᱜ ᱡᱟᱦᱟᱸ ᱪᱤᱛᱟᱹᱨ ᱧᱮᱞ ᱠᱟᱛᱮᱫ ᱢᱚᱱᱮᱨᱮ ᱵᱚᱛᱚᱨ ᱟᱹᱭᱠᱟᱹᱣ ᱠᱷᱟᱹᱛᱤᱨ ᱛᱮ, ᱡᱮ ᱥᱟᱱᱛᱟᱲ ᱠᱚ ᱞᱟᱹᱜᱤᱫ ᱱᱩᱠᱩᱣᱟᱜ ᱡᱟᱦᱟᱸ ᱚᱫᱷᱤᱠᱟᱨ, ᱚᱱᱟ ᱠᱚ ᱮᱢᱟ ᱠᱚ ᱦᱩᱭᱩᱜᱼᱟ ᱟᱨ ᱚᱸᱰᱮ ᱠᱷᱚᱱ ᱫᱚ ᱥᱟᱦᱟᱜ ᱦᱩᱭᱩᱜᱼᱟ᱾ ᱱᱚᱝᱠᱟᱱᱟᱜ ᱩᱭᱦᱟᱹᱨ ᱵᱷᱟᱵᱽᱱᱟ ᱠᱟᱛᱮᱫ ᱡᱟᱦᱟᱸ ᱤᱥᱴ ᱤᱱᱰᱤᱭᱟ ᱠᱳᱢᱯᱟᱱᱤ ᱥᱮ ᱵᱨᱤᱴᱤᱥ ᱥᱚᱨᱠᱟᱨ ᱫᱟᱹᱲ ᱛᱮ ᱵᱚᱲᱦᱮ ᱞᱮᱱᱟᱭ, ᱟᱵᱟᱨ ᱚᱱᱟ ᱚᱱᱠᱟᱱᱟᱜ ᱟᱭᱤᱱᱮ ᱚᱸᱰᱮ ᱪᱟᱹᱞᱩ ᱦᱚᱴᱚ ᱞᱮᱫ ᱛᱟᱦᱮᱸ ᱠᱟᱱᱟ᱾ ᱚᱱᱟ ᱫᱚ ᱥᱟᱱᱛᱟᱞ ᱯᱟᱨᱜᱟᱱᱟ ᱡᱟᱦᱟᱸ ᱵᱚᱱ ᱨᱮᱱᱟᱜ ᱡᱟᱦᱟᱸ ᱟᱭᱤᱱ ᱥᱮ ᱱᱤᱛᱚᱜ ᱡᱟᱦᱟᱸ ᱚᱸᱰᱮ ᱞᱟᱹᱜᱩ ᱢᱮᱱᱟᱜ ᱟᱠᱟᱫᱟ, ᱚᱱᱟ ᱵᱚᱱ ᱵᱟᱰᱟᱭ ᱫᱟᱲᱮᱭᱟᱜ ᱠᱟᱱᱟ᱾ ᱛᱚ ᱱᱚᱝᱠᱟᱱᱟᱜ ᱟᱭᱤᱱ ᱥᱟᱱᱛᱟᱞ ᱦᱩᱞ ᱯᱚᱨᱮ ᱜᱮ ᱠᱤᱱᱛᱩ ᱵᱨᱤᱴᱤᱥ ᱥᱚᱨᱠᱟᱨ ᱞᱟᱹᱜᱩ ᱦᱚᱛᱮ ᱛᱮ ᱵᱟᱫᱽᱫᱷᱚ ᱞᱮᱱᱟᱭ᱾ ᱚᱱᱟ ᱞᱟᱹᱲᱦᱟᱹᱭ ᱨᱮᱱᱟᱜ ᱡᱟᱦᱟᱸ ᱚᱨᱡᱚ, ᱱᱚᱣᱟ ᱵᱚᱱ ᱢᱮᱱ ᱫᱟᱲᱮᱭᱟᱜᱼᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱥᱤᱫᱩ ᱟᱨ ᱠᱟᱹᱱᱩ ᱚᱠᱟ ᱯᱚᱱᱚᱛ ᱨᱮᱠᱤᱱ ᱡᱟᱱᱟᱢ ᱞᱮᱱ ᱛᱟᱦᱮᱸ ᱠᱟᱱᱟ? ᱚᱱᱟ ᱫᱚ ᱠᱤᱱᱛᱩ ᱱᱤᱛᱚᱜ ᱱᱟᱦᱟᱜ ᱚᱠᱛᱚ ᱞᱮᱠᱟᱛᱮ ᱛᱟᱵᱚ ᱠᱤᱱᱛᱩ ᱵᱚᱱ ᱞᱟᱹᱭᱟ ᱡᱷᱟᱲᱠᱷᱚᱸᱰ ᱨᱮᱱᱟᱜ, ᱦᱮᱸ ᱥᱮ? ᱡᱷᱟᱲᱠᱷᱚᱸᱰ ᱚᱠᱛᱚ ᱨᱮ ᱢᱮᱱᱛᱮ ᱱᱤᱛᱚᱜ ᱫᱚ ᱞᱮᱠᱷᱟᱜ ᱠᱟᱱᱟ, ᱛᱚ ᱡᱷᱟᱲᱠᱷᱚᱸᱰ᱾ ᱤᱱᱟᱹ ᱯᱚᱨᱮ ᱵᱚᱱ ᱞᱟᱹᱭᱟ ᱥᱟᱱᱛᱟᱲ ᱦᱩᱞ ᱚᱠᱟᱨᱮ ᱮᱦᱚᱵ ᱮᱱᱟ ᱟᱨ ᱯᱟᱥᱱᱟᱣ ᱞᱮᱱᱟ? ᱛᱚ ᱱᱚᱣᱟ ᱨᱮᱱᱟᱜ ᱮᱦᱚᱵ ᱴᱷᱟᱶ ᱫᱚ ᱠᱤᱱᱛᱩ ᱵᱷᱚᱜᱽᱱᱟᱰᱤ ᱠᱟᱱᱟ᱾ ᱱᱚᱣᱟ ᱨᱮᱱᱟᱜ ᱡᱟᱦᱟᱸ ᱛᱮᱞᱟ ᱵᱷᱚᱜᱽᱱᱟᱰᱤ᱾ ᱟᱨ ᱚᱸᱰᱮ ᱠᱷᱚᱱᱟᱜ ᱜᱮ ᱱᱚᱣᱟ ᱨᱮᱱᱟᱜ ᱯᱟᱥᱱᱟᱣ ᱥᱮ ᱮᱦᱚᱵ ᱦᱩᱭ ᱞᱮᱱ ᱛᱟᱦᱮᱸ ᱠᱟᱱᱟ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱥᱟᱱᱛᱟᱞ ᱦᱩᱞ ᱚᱠᱛᱮ ᱥᱤᱫᱩ ᱠᱟᱹᱱᱩ ᱵᱤᱨᱩᱫᱽ ᱨᱮ ᱚᱠᱟ ᱥᱟᱥᱚᱱᱟᱨᱤ ᱫᱟᱲᱮ ᱫᱚᱦᱚ ᱞᱮᱱᱟ? ᱱᱚᱰᱮ ᱠᱚ ᱢᱮᱱᱟᱜ ᱟᱠᱟᱫᱟ ᱴᱚᱴᱷᱟᱠᱤᱭᱟᱹ ᱡᱟᱭᱜᱟ ᱢᱟᱹᱞᱤᱠ ᱫᱟᱲᱮ, ᱢᱮᱱᱫᱚ ᱢᱚᱦᱟᱡᱚᱱ ᱠᱚ ᱡᱟᱦᱟᱸᱭ ᱠᱚ ᱛᱟᱦᱮᱸ ᱠᱟᱱᱟ ᱩᱱ ᱚᱠᱛᱚ, ᱥᱮ ᱡᱚᱢᱤᱫᱟᱨ ᱠᱚ᱾ ᱤᱱᱟᱹ ᱯᱚᱨᱮ ᱦᱮᱱᱟᱜ ᱟᱠᱟᱫᱟ ᱥᱳᱯᱳᱭ ᱟᱨᱢᱤ, ᱢᱟ ᱥᱤᱯᱟᱦᱤ ᱟᱨᱢᱤ, ᱵᱨᱤᱴᱤᱥ ᱟᱨᱢᱤ ᱟᱨ ᱰᱟᱪ ᱟᱨᱢᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱵᱨᱤᱴᱤᱥ ᱟᱨᱢᱤ, ᱢᱮᱱᱫᱚ ᱵᱨᱤᱴᱤᱥ ᱤᱥᱴ ᱤᱱᱰᱤᱭᱟ ᱠᱳᱢᱯᱟᱱᱤ ᱨᱮᱱ ᱡᱟᱦᱟᱸᱭ ᱟᱨᱢᱤ ᱠᱚ ᱛᱟᱦᱮᱸ ᱠᱟᱱᱟ ᱩᱱ ᱚᱠᱛᱚ, ᱩᱱᱠᱩ ᱥᱟᱱᱛᱟᱞ ᱦᱩᱞ ᱵᱤᱨᱩᱫᱽ ᱨᱮ ᱞᱟᱹᱲᱦᱟᱹᱭ ᱠᱟᱱ ᱛᱟᱦᱮᱸ ᱠᱟᱱᱟ ᱠᱚ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱥᱟᱱᱛᱟᱞ ᱦᱩᱞ ᱩᱭᱦᱟᱹᱨ ᱛᱮ ᱱᱤᱛ ᱦᱚᱸ ᱚᱠᱟ ᱢᱟᱦᱟ ᱢᱟᱱᱟᱣ ᱮᱫᱟ? ᱱᱚᱰᱮ ᱫᱚ ᱠᱟᱹᱴᱤᱡ ᱜᱳᱞᱢᱟᱞ ᱠᱟᱱᱟ᱾ ᱦᱮᱸ, ᱢᱟᱱᱟᱣ ᱦᱩᱭ ᱠᱚᱜᱼᱟ᱾ ᱛᱚ ᱦᱩᱞ ᱢᱟᱦᱟ, ᱦᱩᱞ ᱢᱟᱦᱟ, ᱯᱷᱩᱨᱜᱟᱹᱞ ᱢᱟᱦᱟ, ᱦᱮᱸ, ᱡᱚᱱᱚᱡᱟᱛᱤ ᱢᱟᱦᱟ ᱮᱵᱚᱝ ᱥᱟᱨᱱᱟ ᱯᱷᱮᱥᱴᱤᱵᱮᱞ, ᱦᱮᱸ ᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ, ᱞᱟᱹᱭ ᱛᱟᱵᱚᱱ ᱯᱮ᱾ ᱛᱚ ᱥᱤᱫᱩ ᱠᱟᱹᱱᱩ ᱦᱩᱞ ᱨᱮᱭᱟᱜ ᱥᱟᱶᱦᱮᱫ ᱥᱟᱹᱵᱩᱫ ᱚᱠᱟᱨᱮ ᱧᱟᱢᱚᱜ ᱠᱟᱱᱟ? ᱥᱚᱨᱠᱟᱨᱤ ᱨᱮᱠᱚᱨᱰ, ᱯᱚᱠᱴᱮᱞ ᱥᱟᱨ ᱥᱮᱨᱮᱧ, ᱠᱷᱚᱵᱚᱨ ᱠᱟᱜᱚᱡᱽ, ᱤᱝᱞᱤᱥ ᱯᱚᱛᱚᱵ ᱮᱢᱟᱱ ᱠᱚ᱾ ᱱᱚᱰᱮ ᱡᱟᱦᱟᱸ ᱞᱟᱹᱭᱫᱟᱭ ᱯᱚᱠᱴᱮᱞ ᱟᱨ ᱥᱮᱨᱮᱧ, ᱛᱚ ᱟᱵᱚᱣᱟᱜ ᱡᱟᱦᱟᱸ ᱥᱟᱱᱛᱟᱞ ᱚᱞ ᱵᱮᱞ ᱥᱟᱶᱦᱮᱫ, ᱦᱮᱸ, ᱚᱱᱟ ᱨᱮᱱᱟᱜ, ᱚᱱᱟ ᱛᱟᱞᱟ ᱛᱮᱫᱚ ᱠᱤᱱᱛᱩ ᱟᱵᱚᱣᱟᱜ ᱥᱟᱶᱦᱮᱫ ᱫᱚ ᱟᱹᱰᱤ ᱛᱟᱭᱚᱢ ᱛᱮ ᱥᱮ ᱱᱤᱛ ᱦᱚᱸ ᱚᱱᱠᱟ ᱞᱮᱠᱟ ᱵᱟᱝᱵᱚᱱ ᱵᱟᱲᱟᱭ ᱫᱟᱲᱮ ᱠᱟᱣᱫᱟ ᱡᱟᱦᱟᱸ ᱫᱚ ᱰᱤᱴᱮᱞᱥ ᱛᱮ᱾ ᱛᱚ ᱚᱱᱟ ᱠᱚᱫᱚ ᱠᱤᱱᱛᱩ ᱥᱟᱱᱛᱟᱲ ᱥᱤᱫᱩ ᱠᱟᱹᱱᱩ ᱛᱟᱹᱠᱤᱱᱟᱜ ᱠᱟᱛᱷᱟ ᱠᱤᱱᱛᱩ ᱟᱵᱚ ᱫᱚ ᱥᱮᱨᱮᱧ ᱥᱮ ᱢᱮᱱᱫᱚ ᱜᱚᱞᱯᱷᱚ ᱛᱟᱞᱟᱛᱮ ᱥᱮ ᱥᱮᱨᱮᱧ ᱛᱟᱞᱟ ᱥᱮ ᱠᱟᱹᱦᱱᱤ ᱛᱟᱞᱟᱛᱮ ᱱᱚᱝᱠᱟᱱᱟᱜ ᱠᱤᱱᱛᱩ ᱩᱱᱠᱤᱱᱟᱜ ᱠᱟᱛᱷᱟ ᱠᱚᱫᱚ ᱥᱟᱵ ᱨᱟᱠᱟᱵ ᱟᱠᱟᱱᱟ᱾ ᱤᱱᱟᱹ ᱯᱚᱨᱚᱵᱚᱨᱛᱤ ᱠᱷᱮᱛᱨᱮ ᱚᱱᱟ ᱨᱮᱱᱟᱜ ᱚᱞ ᱨᱩᱯ ᱨᱮ ᱥᱮ ᱚᱞ ᱵᱮᱞ ᱥᱮ ᱠᱷᱚᱸᱫᱽᱨᱚᱝ ᱠᱟᱹᱢᱤ ᱛᱟᱞᱟᱛᱮ ᱱᱤᱛ ᱦᱚᱸ ᱱᱚᱣᱟ ᱠᱟᱹᱢᱤ ᱠᱚᱫᱚ ᱪᱟᱞᱟᱜ ᱠᱟᱱ ᱜᱮᱭᱟ, ᱦᱮᱸ ᱥᱮ᱾ ᱛᱚ ᱯᱳᱭᱞᱳ ᱫᱚ ᱠᱤᱱᱛᱩ ᱠᱟᱹᱦᱱᱤ ᱛᱟᱞᱟᱛᱮ ᱥᱮ ᱥᱮᱨᱮᱧ ᱛᱟᱞᱟ ᱛᱮᱜᱮ ᱥᱤᱫᱩ ᱠᱟᱹᱱᱦᱩ ᱛᱟᱹᱠᱤᱱᱟᱜ ᱡᱟᱦᱟᱸ ᱱᱟᱜᱟᱢ ᱨᱮᱱᱟᱜ ᱠᱟᱛᱷᱟ ᱵᱟᱰᱟᱭ ᱟᱸᱡᱚᱢ ᱠᱟᱫᱟ ᱵᱚᱱ ᱞᱩᱛᱩᱨ ᱨᱮ, ᱥᱮᱵᱚᱱ ᱵᱟᱰᱟᱭ ᱠᱟᱫᱟ᱾ ᱤᱱᱟᱹ ᱯᱚᱨᱮ ᱜᱮ ᱠᱤᱱᱛᱩ ᱟᱵᱚᱣᱟᱜ ᱱᱚᱣᱟ ᱱᱩᱠᱤᱱ ᱤᱫᱤ ᱠᱟᱛᱮᱫ, ᱥᱤᱫᱩ ᱠᱟᱹᱱᱦᱩ ᱛᱟᱹᱠᱤᱱ, ᱥᱟᱱᱛᱟᱲ ᱦᱩᱞ ᱤᱫᱤ ᱠᱟᱛᱮᱫ ᱥᱮ ᱥᱤᱫᱩ ᱠᱟᱹᱱᱦᱩ ᱛᱟᱹᱠᱤᱱ ᱤᱫᱤ ᱠᱟᱛᱮᱫ ᱠᱷᱚᱸᱫᱽᱨᱚᱝ ᱛᱟᱞᱟᱛᱮ ᱚᱞ ᱵᱤᱞ ᱟᱠᱟᱨ ᱛᱮ ᱨᱩᱯ ᱧᱟᱢ ᱟᱠᱟᱱᱟ᱾ ᱤᱱᱟᱹ ᱯᱚᱨᱮ ᱡᱩᱫᱤ ᱵᱚᱱ ᱧᱮᱞᱟ ᱯᱚᱨᱮᱨ ᱠᱩᱠᱞᱤ, ᱡᱮ ᱥᱟᱱᱛᱟᱲ ᱦᱩᱞ ᱵᱷᱟᱨᱚᱛ ᱨᱮ ᱯᱩᱭᱞᱩ ᱠᱨᱤᱥᱚᱠ ᱦᱩᱞ ᱫᱚ ᱚᱠᱚᱭ ᱢᱮᱛᱟᱜ ᱛᱟᱦᱮᱸᱫ? ᱱᱚᱰᱮ ᱨᱟᱢᱪᱚᱸᱫᱽᱨᱚ ᱜᱩᱦᱚ, ᱵᱤᱱᱚᱭ ᱥᱚᱨᱠᱟᱨ, ᱡᱳᱛᱤᱨᱮᱱᱫᱨᱚᱱᱟᱛᱷ ᱴᱷᱟᱠᱩᱨ, ᱦᱮᱸ, ᱥᱮ ᱢᱟᱦᱟᱛᱢᱟ ᱜᱟᱱᱫᱷᱤ ᱦᱩᱭ ᱠᱚᱜᱼᱟ᱾ ᱡᱟᱭᱦᱳᱠ, ᱛᱚ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱨᱟᱢᱪᱚᱸᱫᱽᱨᱚ ᱜᱩᱦᱚ, ᱦᱮᱸ, ᱩᱱᱤ ᱠᱤᱱᱛᱩ ᱥᱟᱱᱛᱟᱲ ᱦᱩᱞ ᱫᱚ ᱵᱟᱭ ᱞᱟᱹᱭ ᱠᱟᱫᱟ᱾ ᱛᱚ ᱩᱱᱤ ᱫᱚ ᱯᱳᱭᱞᱳ ᱱᱚᱣᱟ ᱨᱮᱱᱟᱜ ᱧᱩᱛᱩᱢ ᱡᱟᱦᱟᱸᱭ ᱫᱚᱦᱚ ᱞᱮᱫ ᱠᱟᱱᱟ ᱠᱨᱤᱥᱚᱠ ᱦᱩᱞ, ᱢᱮᱱᱫᱚ ᱠᱨᱤᱥᱚᱠ ᱠᱚᱣᱟᱜ ᱞᱟᱹᱲᱦᱟᱹᱭ, ᱦᱮᱸ, ᱢᱮᱱᱛᱮᱭ ᱞᱟᱹᱭ ᱞᱮᱫ ᱛᱟᱦᱮᱸ ᱠᱟᱱᱟ᱾ ᱤᱱᱟᱹ ᱯᱚᱨᱮᱨ ᱠᱩᱠᱞᱤ ᱢᱮᱱᱟᱜ ᱠᱟᱫᱟ, ᱥᱤᱫᱩ ᱟᱨ ᱠᱟᱹᱱᱩ ᱥᱟᱱᱛᱟᱞᱟᱜ ᱚᱠᱟ ᱯᱟᱹᱨᱤᱥ ᱨᱮᱱ ᱠᱤᱱ ᱛᱟᱦᱮᱸ ᱠᱟᱱᱟ? ᱛᱚ ᱱᱚᱣᱟ ᱫᱚ ᱦᱩᱭᱩᱜ ᱠᱟᱱᱟ ᱢᱩᱨᱢᱩ᱾ ᱤᱱᱟᱹ ᱯᱚᱨᱮ ᱦᱩᱞ ᱟᱹᱲᱟᱹ ᱫᱚ ᱚᱠᱟ ᱯᱟᱹᱨᱤᱥ ᱨᱮᱱᱟᱜ ᱠᱟᱱᱟ? ᱱᱚᱣᱟ ᱠᱤᱱᱛᱩ ᱵᱷᱮᱨᱤ ᱤᱢᱯᱚᱨᱴᱮᱱᱴ ᱠᱩᱠᱞᱤ ᱥᱮ ᱦᱮᱡ ᱫᱟᱲᱮᱭᱟᱜᱼᱟ᱾ ᱵᱮᱝᱜᱚᱞᱤ, ᱦᱤᱱᱫᱤ, ᱥᱟᱱᱛᱟᱞᱤ ᱮᱵᱚᱝ ᱯᱟᱞᱤ᱾ ᱦᱩᱞ, ᱦᱩᱞ ᱟᱹᱲᱟᱹ, ᱦᱮᱸ ᱥᱮ, ᱱᱚᱣᱟ ᱫᱚ ᱠᱤᱱᱛᱩ ᱵᱷᱮᱨᱤ ᱤᱢᱯᱚᱨᱴᱮᱱᱴ ᱠᱩᱠᱞᱤ ᱠᱟᱱᱟ᱾ ᱡᱟᱦᱟᱸ ᱠᱩᱠᱞᱤ ᱱᱚᱣᱟ ᱨᱮᱱᱟᱜ ᱢᱟᱱᱮ, ᱡᱟᱦᱟᱸ ᱫᱚᱵᱚᱱ ᱢᱮᱛᱟᱜ ᱞᱟᱹᱲᱦᱟᱹᱭ ᱥᱮ ᱵᱤᱫᱽᱫᱨᱳᱦᱚ᱾ ᱛᱚ ᱦᱩᱞ ᱚᱠᱛᱮ ᱥᱟᱱᱛᱟᱞ ᱠᱚ ᱟᱥᱚᱠᱟᱭᱛᱮ ᱪᱮᱫ ᱪᱮᱫ ᱦᱟᱹᱛᱭᱟᱹᱨ ᱠᱚ ᱵᱮᱵᱚᱦᱟᱨ ᱞᱮᱫ ᱛᱟᱦᱮᱸ ᱠᱟᱱᱟ? ᱱᱚᱰᱮ ᱠᱚᱛᱚᱠ ᱜᱩᱞᱳ ᱦᱚᱭᱛᱳ ᱚᱯᱥᱮᱱ ᱢᱮᱱᱟᱜ ᱟᱠᱟᱫᱟ᱾ ᱛᱚ ᱚᱱᱟ ᱯᱚᱨᱮ ᱦᱚᱸ ᱠᱤᱱᱛᱩ ᱟᱹᱰᱤ ᱟᱭᱢᱟ ᱡᱟᱦᱟᱸ ᱫᱚ ᱛᱟᱦᱮᱸ ᱠᱟᱱᱟ, ᱢᱮᱱᱫᱚ ᱟᱜᱼᱥᱟᱨ ᱟᱨ ᱴᱟᱸᱜᱟ, ᱠᱟᱹᱴᱟᱹᱨᱤ, ᱫᱟᱛᱨᱚᱢ, ᱦᱮᱸ, ᱱᱚᱣᱟ ᱠᱚ ᱵᱷᱤᱱᱴᱤ, ᱠᱷᱮᱪᱟ᱾ ᱛᱚ ᱱᱚᱝᱠᱟᱱᱟᱜ ᱡᱟᱦᱟᱸ ᱚᱲᱟᱜ ᱨᱮᱱᱟᱜ ᱡᱟᱦᱟᱸ ᱫᱤᱱᱟᱹᱢ ᱫᱤᱱ ᱠᱟᱹᱢᱤ ᱨᱮ ᱵᱮᱵᱚᱦᱟᱨᱮᱫ ᱛᱟᱦᱮᱸ ᱠᱟᱱᱟ ᱠᱚ ᱥᱟᱱᱛᱟᱲ ᱠᱚ, ᱚᱱᱟ ᱠᱚᱜᱮ ᱦᱚᱛᱮᱡ ᱛᱮᱜᱮ, ᱚᱱᱟ ᱠᱚᱜᱮ ᱦᱟᱹᱛᱭᱟᱹᱨ ᱠᱚᱜᱮ ᱟᱠᱚ ᱫᱚ ᱥᱟᱱᱛᱟᱲ ᱦᱩᱞ ᱨᱮ ᱥᱟᱯᱟᱵ ᱢᱮᱱᱛᱮ ᱠᱚ ᱵᱮᱣᱦᱟᱨ ᱞᱮᱫ ᱛᱟᱦᱮᱸ ᱠᱟᱱᱟ᱾ ᱟᱨ ᱢᱤᱫ ᱯᱟᱦᱴᱟ ᱡᱟᱦᱟᱸ ᱫᱚ ᱤᱝᱨᱮᱡᱽ ᱨᱮᱱ ᱥᱮ ᱵᱨᱤᱴᱤᱥ ᱨᱮᱱ ᱡᱟᱦᱟᱸ ᱥᱚᱭᱱᱚ ᱠᱟᱱᱟ ᱠᱚ, ᱩᱱᱠᱩ ᱫᱚ ᱠᱤᱱᱛᱩ ᱵᱟᱱᱫᱩᱠ ᱟᱛᱮᱫ ᱠᱚ ᱞᱟᱹᱲᱦᱟᱹᱭᱮᱫ ᱛᱟᱦᱮᱸ ᱠᱟᱱᱟ, ᱦᱮᱸᱥᱮ᱾ ᱛᱚ ᱱᱚᱣᱟ ᱞᱮᱠᱟᱛᱮ ᱱᱚᱰᱮ ᱫᱚ ᱡᱟᱦᱟᱸ ᱚᱯᱥᱮᱱ ᱢᱮᱱᱟᱜ ᱟᱠᱟᱫᱟ ᱡᱮ B ᱟᱨ D ᱨᱮᱱᱟᱜ, ᱦᱮᱸ᱾ ᱛᱟᱨᱯᱚᱨᱮᱨ ᱠᱩᱠᱞᱤ ᱦᱮᱱᱟᱜ ᱟᱠᱟᱫᱟ, ᱥᱟᱱᱛᱟᱞ ᱦᱩᱞ ᱛᱤᱱᱟᱹᱜ ᱫᱤᱱ ᱛᱟᱦᱮᱸ ᱠᱟᱱᱟ? ᱢᱟᱱᱮ ᱛᱤᱱᱟᱹᱜ ᱫᱤᱱ ᱪᱟᱞᱟᱣ ᱞᱮᱱ ᱛᱟᱦᱮᱸ ᱠᱟᱱᱟ, ᱦᱮᱸ, ᱥᱮ ᱛᱤᱱ ᱫᱤᱱ ᱦᱩᱭ ᱞᱮᱱ ᱛᱟᱦᱮᱸ ᱠᱟᱱᱟ, ᱦᱩᱭ ᱠᱚᱜᱼᱟ, ᱡᱟᱭᱦᱳᱠ, ᱦᱮᱸ, 1 ᱪᱟᱸᱫᱚ, 2-3 ᱪᱟᱸᱫᱚ, 6 ᱪᱟᱸᱫᱚ ᱟᱨ 1 ᱥᱮᱨᱢᱟ, ᱦᱮᱸ᱾ ᱛᱚ ᱱᱚᱰᱮ ᱡᱟᱦᱟᱸ ᱵᱟᱰᱟᱭ ᱧᱟᱢᱚᱜ ᱠᱟᱱᱟ, 6 ᱪᱟᱸᱫᱚ ᱟᱱᱩᱢᱟᱱ ᱦᱩᱭᱩᱜ ᱠᱟᱱᱟ, ᱡᱟᱦᱟᱸ ᱫᱚ, ᱦᱮᱸ, ᱡᱩᱞᱟᱭ ᱠᱷᱚᱱᱟᱜ 1855 ᱠᱷᱚᱱᱟᱜ ᱡᱟᱱᱩᱣᱟᱨᱤ 1856, ᱱᱚᱣᱟ ᱠᱤᱱᱛᱩ ᱟᱱᱩᱢᱟᱱ ᱠᱟᱱᱟ᱾ ᱛᱚ ᱱᱚᱣᱟ ᱜᱮ ᱵᱟᱰᱟᱭ ᱧᱟᱢᱚᱜ ᱠᱟᱱᱟ, ᱦᱮᱸᱥᱮ, ᱡᱮ ᱡᱮᱦᱮᱛᱩ ᱡᱩᱞᱟᱭ ᱠᱷᱚᱱ ᱮᱛᱚᱦᱚᱵ ᱠᱟᱛᱮ ᱡᱟᱱᱩᱣᱟᱨᱤ ᱨᱮ ᱢᱩᱪᱟᱹᱫᱚᱜ ᱠᱟᱱᱟ, ᱦᱮᱸ᱾ ᱡᱟᱦᱟᱸ ᱫᱚ ᱯᱳᱭᱞᱳ ᱨᱮᱵᱚᱱ ᱵᱟᱰᱟᱭ ᱠᱮᱫᱟ ᱡᱮ ᱡᱩᱱ ᱪᱟᱸᱫᱳ ᱠᱷᱚᱱᱟᱜ ᱡᱟᱦᱟᱸ ᱫᱚ 30ᱥᱮ ᱡᱩᱱ, ᱚᱱᱟᱨᱮ ᱠᱤᱨᱭᱟᱹ ᱠᱚ ᱦᱟᱛᱟᱣᱮᱫ ᱛᱟᱵᱚᱱᱟ ᱟᱵᱚᱨᱮᱱ ᱵᱤᱨ ᱵᱟᱱᱴᱟ ᱠᱚ᱾ ᱟᱨ ᱤᱱᱟᱹ ᱯᱚᱨᱮ ᱜᱮ ᱞᱟᱹᱲᱦᱟᱹᱭ ᱨᱮᱱᱟᱜ ᱡᱟᱦᱟᱸ ᱠᱚ ᱩᱪᱷᱟᱹᱱ ᱮᱫᱟ ᱡᱮ ᱟᱫᱚ ᱵᱟᱵᱚᱱ ᱛᱟᱦᱮᱱᱟ ᱫᱩᱲᱩᱵ ᱛᱷᱤᱨ, ᱥᱮ ᱤᱝᱨᱮᱡᱽ ᱠᱚᱣᱟᱜ ᱥᱮ ᱡᱚᱢᱤᱫᱟᱨ ᱢᱚᱦᱟᱡᱚᱱ ᱠᱚᱣᱟᱜ ᱡᱟᱦᱟᱸ ᱟᱵᱚ ᱪᱮᱛᱟᱱ ᱠᱚ ᱱᱟᱦᱟᱪᱟᱨ ᱮᱫᱟ, ᱚᱱᱟ ᱵᱤᱨᱩᱫᱽ ᱨᱮ ᱜᱟᱯᱟ ᱠᱷᱚᱱ ᱜᱮ, ᱢᱮᱱᱫᱚ ᱡᱩᱞᱟᱭ ᱪᱟᱸᱫᱳ ᱠᱷᱚᱱᱟᱜ ᱜᱮ ᱞᱟᱹᱲᱦᱟᱹᱭ ᱢᱮᱱᱫᱚ ᱮᱛᱚᱦᱚᱵ ᱦᱩᱭᱩᱜ ᱛᱟᱵᱚᱱᱟ, ᱦᱮᱸᱥᱮ᱾ ᱛᱚ ᱱᱚᱰᱮ ᱦᱚᱸ ᱠᱤᱱᱛᱩ ᱟᱱᱩᱢᱟᱱᱤᱠ ᱢᱤᱫᱴᱟᱝ ᱵᱟᱰᱟᱭᱚᱜ ᱠᱟᱱᱟ, 6 ᱪᱟᱸᱫᱳ ᱱᱚᱣᱟ ᱞᱟᱹᱲᱦᱟᱹᱭ ᱢᱮᱱᱫᱚ ᱥᱟᱱᱛᱟᱞ ᱦᱩᱞ ᱨᱮᱱᱟᱜ ᱡᱟᱦᱟᱸ ᱥᱛᱷᱟᱭᱤᱛᱛᱚ ᱥᱮ ᱡᱩᱞᱟᱭ ᱠᱷᱚᱱᱟᱜ ᱡᱟᱱᱩᱣᱟᱨᱤ ᱫᱷᱟᱹᱨᱤᱡ ᱚᱱᱟ ᱞᱟᱹᱲᱦᱟᱹᱭ ᱫᱚ ᱞᱮᱛᱟᱲ ᱜᱮ ᱛᱚᱸᱜᱮ ᱛᱟᱦᱮᱸ ᱠᱟᱱᱟ᱾ ᱟᱨ ᱱᱚᱣᱟ ᱛᱟᱨᱯᱚᱨᱮ ᱜᱮ ᱟᱵᱚᱨᱮᱱ ᱵᱤᱨ ᱵᱟᱱᱴᱟ ᱠᱚ ᱵᱤᱵᱷᱤᱱᱱᱚ ᱠᱟᱨᱚᱱ ᱦᱚᱛᱮ ᱛᱮ ᱥᱮ ᱱᱚᱣᱟ ᱞᱟᱹᱲᱦᱟᱹᱭ ᱨᱮᱱᱟᱜ ᱡᱟᱦᱟᱸ ᱫᱩᱨᱵᱚᱞᱚᱛᱟ ᱥᱮ ᱵᱮᱱᱟᱣ ᱞᱮᱱ ᱛᱟᱦᱮᱸ ᱠᱟᱱᱟ ᱵᱤᱵᱷᱤᱱᱱᱚ ᱠᱟᱨᱚᱱ ᱦᱚᱛᱮᱡ ᱛᱮ, ᱟᱨ ᱚᱱᱟ ᱞᱮᱠᱟ ᱛᱮᱜᱮ ᱢᱩᱪᱟᱹᱫ ᱞᱮᱱ ᱛᱟᱦᱮᱸ ᱠᱟᱱᱟ᱾ ᱛᱚ ᱱᱤᱛᱚᱜ ᱱᱚᱰᱮ ᱡᱟᱦᱟᱸ ᱛᱤᱱᱟᱹᱜ ᱜᱚᱴᱟᱝ ᱠᱩᱠᱞᱤ ᱵᱚᱱ ᱵᱟᱰᱟᱭ ᱠᱮᱫᱟ, ᱛᱚ ᱱᱚᱝᱠᱟᱱᱟᱜ ᱜᱮ ᱟᱨᱚ ᱟᱢ ᱠᱩᱠᱞᱤ ᱠᱚ ᱦᱤᱡᱩᱜᱼᱟ᱾ ᱟᱨ ᱜᱟᱯᱟ ᱠᱷᱚᱱᱟᱜ ᱜᱮ ᱞᱟᱭᱤᱵᱷ ᱠᱞᱟᱥ ᱨᱮᱱᱟᱜ ᱡᱟᱦᱟᱸ ᱱᱚᱣᱟ ᱤᱭᱩᱴᱩᱵᱽ ᱯᱟᱨᱡᱟᱱ ᱠᱷᱚᱱ ᱞᱟᱹᱭ ᱦᱩᱭ ᱞᱮᱱ ᱛᱟᱦᱮᱸ ᱠᱟᱱᱟ ᱡᱮ ᱡᱟᱦᱟᱸᱭ ᱠᱚ ᱞᱟᱭᱤᱵᱷ ᱠᱞᱟᱥ ᱨᱮ ᱡᱚᱭᱮᱱ ᱥᱟᱱᱟᱭᱮᱫ ᱯᱮᱭᱟ, ᱛᱮᱦᱮᱧ ᱜᱮ ᱢᱩᱪᱟᱹᱫ ᱰᱮᱴ ᱠᱟᱱᱟ᱾ ᱛᱚ ᱡᱟᱦᱟᱸᱭ ᱠᱚ ᱟᱹᱣᱨᱤ ᱯᱮ ᱦᱳᱣᱟᱴᱥᱮᱯ ᱱᱟᱢᱵᱟᱨ ᱟᱹᱣᱨᱤ ᱯᱮ ᱢᱮᱥᱮᱡᱟ ᱥᱮ ᱟᱹᱣᱨᱤ ᱯᱮ ᱵᱟᱰᱟᱭ ᱦᱚᱪᱚᱧᱟ ᱡᱮ WBSSC 2025 ᱡᱟᱦᱟᱸ ᱵᱤᱱᱤᱰ ᱦᱩᱭᱩᱜᱼᱟ, ᱚᱱᱟᱨᱮ ᱡᱟᱦᱟᱸᱭ ᱠᱚ ᱯᱟᱨᱴᱤᱥᱤᱯᱮᱱᱴ ᱮᱫᱟ, ᱩᱱᱠᱩ ᱠᱚᱴᱷᱮᱱ ᱱᱮᱦᱚᱨ, ᱡᱟᱦᱟᱸᱭ ᱠᱚ ᱟᱹᱣᱨᱤ ᱯᱮ ᱡᱳᱜᱟᱡᱳᱜᱟ, ᱞᱚᱜᱚᱱ ᱡᱳᱜᱟᱡᱳᱜᱽ ᱛᱟᱵᱚᱱ ᱯᱮ᱾ ᱜᱟᱯᱟ ᱠᱷᱚᱱᱟᱜ ᱜᱮ ᱮᱛᱚᱦᱚᱵᱚᱜ ᱠᱟᱱᱟ ᱢᱤᱫᱴᱟᱝ ᱥᱯᱮᱥᱟᱞ ᱵᱮᱪ᱾ ᱟᱨ ᱱᱚᱣᱟ ᱤᱭᱩᱴᱩᱵᱽ ᱪᱮᱱᱮᱞ ᱛᱮᱦᱚᱸ ᱚᱱᱠᱟᱱᱟᱜ ᱚᱱᱟ ᱵᱷᱤᱰᱤᱭᱳ ᱠᱚ ᱟᱯᱮ ᱠᱚᱴᱷᱮᱱ ᱦᱤᱡᱩᱜᱼᱟ᱾ ᱛᱚ ᱚᱱᱟ ᱞᱮᱠᱟᱛᱤᱧ ᱞᱟᱹᱭᱫᱟ, ᱡᱟᱦᱟᱸᱭ ᱱᱚᱣᱟ ᱪᱮᱱᱮᱞ ᱮᱠᱷᱚᱱᱳ ᱟᱹᱣᱨᱤ ᱯᱮ ᱥᱟᱵᱥᱠᱨᱟᱭᱤᱵᱽ ᱛᱟᱵᱚᱱᱟ, ᱥᱟᱵᱥᱠᱨᱟᱭᱤᱵᱽ ᱛᱟᱵᱚᱱ ᱯᱮ ᱟᱨ ᱥᱮᱭᱟᱨ ᱛᱟᱵᱚᱱ ᱯᱮ, ᱦᱮᱸᱥᱮ᱾ ᱛᱚ ᱢᱟ ᱮᱱᱠᱷᱟᱱ ᱱᱤᱛᱚᱜ ᱞᱮᱠᱟ ᱫᱚ ᱱᱚᱣᱟ ᱞᱟᱭᱤᱵᱷ ᱫᱚ ᱱᱚᱰᱮ ᱜᱤᱧ ᱵᱚᱱᱫᱚᱭᱮᱫᱟ᱾ ᱟᱨᱚ ᱟᱹᱭᱩᱵ ᱵᱮᱲᱟ ᱦᱟᱸᱜ ᱦᱩᱭᱩᱜᱼᱟ, ᱢᱚᱴᱟᱢᱩᱴᱤ 7:30 ᱠᱷᱚᱱᱟᱜ, ᱦᱮᱸ, ᱞᱟᱭᱤᱵᱷ ᱠᱞᱟᱥ ᱨᱮᱦᱚᱸ ᱡᱚᱭᱮᱱᱚᱜ ᱛᱟᱵᱚᱱ ᱯᱮ᱾ ᱟᱨ ᱛᱟᱨᱯᱚᱨᱮ ᱫᱚ ᱟᱨᱚ ᱟᱨ ᱢᱤᱫᱴᱟᱝ ᱩᱪᱷᱟᱹᱱ, ᱡᱟᱦᱟᱸᱭ ᱥᱩᱫᱷᱩ PDF notes ᱯᱮ ᱦᱟᱛᱟᱣᱟ, ᱩᱱᱠᱩ ᱦᱚᱸ ᱢᱮᱥᱮᱡᱽ ᱠᱟᱛᱮᱫ ᱵᱟᱰᱟᱭ ᱦᱚᱪᱚᱧ ᱛᱟᱵᱚᱱ ᱯᱮ, ᱦᱮᱸ ᱥᱮ᱾ ᱦᱳᱣᱟᱴᱥᱮᱯ ᱨᱮ ᱡᱟᱦᱟᱸ ᱱᱟᱢᱵᱟᱨ ᱦᱮᱱᱟᱜ ᱟᱠᱟᱫᱟ, ᱚᱱᱟ ᱦᱳᱣᱟᱴᱥᱮᱯ ᱛᱟᱞᱟ ᱛᱮᱜᱮ ᱢᱮᱥᱮᱡᱽ ᱯᱮ ᱡᱮ ᱤᱧ ᱫᱚ ᱱᱚᱣᱟ ᱵᱟᱠᱷᱨᱟ ᱛᱮ ᱚᱱᱟ ᱨᱮᱜᱮ ᱢᱤᱫᱴᱟᱝ ᱥᱯᱮᱥᱟᱞ ᱠᱳᱨᱥ ᱚᱱᱟ ᱢᱮᱱᱟᱜ ᱟᱠᱟᱫᱟ, ᱚᱱᱟ ᱦᱚᱸ ᱟᱯᱮ ᱠᱚ ᱯᱨᱳᱵᱷᱟᱭᱤᱰ ᱮᱢᱟ ᱯᱮ ᱦᱩᱭᱩᱜᱼᱟ᱾ ᱢᱮᱱᱫᱚ ᱡᱟᱦᱟᱸᱭ ᱡᱩᱫᱤ ᱦᱟᱛᱟᱣ ᱨᱮᱱᱟᱜ ᱤᱪᱪᱷᱟᱹ ᱢᱮᱱᱟᱜ ᱟᱠᱟᱫᱟ ᱥᱩᱫᱷᱩ ᱱᱳᱴᱥ ᱜᱮ, ᱦᱮᱸ ᱥᱮ᱾ ᱱᱳᱴᱥ ᱠᱚ ᱟᱞᱮ ᱞᱮ ᱨᱮᱰᱤ ᱠᱟᱫᱟ, ᱨᱳᱰ ᱱᱳᱴᱥ ᱵᱤᱵᱷᱤᱱᱱᱚ ᱴᱚᱯᱤᱠ ᱚᱱᱩᱡᱟᱭᱤ᱾ ᱦᱮᱸ, ᱡᱟᱦᱟᱸᱭ ᱠᱚ ᱱᱚᱣᱟ ᱱᱳᱴᱥ ᱯᱮ ᱦᱟᱛᱟᱣᱟ, ᱩᱱᱠᱩ ᱦᱚᱸ ᱠᱤᱱᱛᱩ ᱢᱮᱥᱮᱡᱽ ᱫᱟᱲᱮᱭᱟᱜᱼᱟ ᱯᱮ᱾ ᱦᱮᱸ, ᱞᱟᱭᱤᱵᱷ ᱠᱞᱟᱥ ᱵᱟᱯᱮ ᱡᱚᱭᱮᱱ ᱨᱮᱦᱚᱸ, ᱡᱩᱫᱤ ᱯᱮ ᱞᱟᱹᱭᱟ ᱟᱞᱮ ᱫᱚ ᱥᱩᱫᱷᱩ ᱱᱳᱴᱥ ᱜᱮᱞᱮ ᱦᱟᱛᱟᱣᱟ, ᱚᱱᱟ ᱦᱚᱸ ᱟᱞᱮ ᱯᱟᱦᱴᱟ ᱠᱷᱚᱱ ᱟᱯᱮ ᱞᱮ ᱮᱢ ᱫᱟᱲᱮᱭᱟᱯᱮᱭᱟ᱾ ᱦᱮᱸ ᱥᱮ? ᱛᱚ ᱵᱟᱹᱲᱛᱤ ᱵᱟᱲᱟᱭ ᱞᱟᱹᱜᱤᱫ ᱛᱮᱫᱚ, ᱢᱮᱱᱫᱚ ᱠᱳᱨᱥ ᱨᱮᱱᱟᱜ ᱯᱷᱤᱥ ᱥᱟᱶᱛᱮ ᱱᱳᱴᱥ ᱨᱮᱱᱟᱜ ᱡᱟᱦᱟᱸ ᱛᱤᱱᱟᱹᱜ ᱞᱟᱜᱟᱜᱼᱟ ᱯᱷᱤᱥ ᱠᱚ, ᱚᱱᱟ ᱫᱚ ᱠᱚᱱᱴᱟᱠᱴ ᱛᱟᱞᱟ ᱛᱮᱜᱮ ᱵᱟᱲᱟᱭ ᱛᱟᱵᱚᱱ ᱯᱮ, ᱦᱮᱸ ᱥᱮ᱾